ᱥᱮᱸᱫᱽᱨᱟ ᱠᱟᱨᱠᱟ ᱪᱮᱱᱮᱞ ᱨᱮ ᱟᱯᱮ ᱠᱚᱣᱟᱜ ᱦᱤᱫᱽᱞᱟᱹᱭ ᱣᱮᱞᱠᱚᱢ᱾ ᱱᱚᱣᱟ ᱪᱮᱱᱮᱞ ᱨᱮ ᱟᱯᱮ ᱯᱮ ᱱᱟᱣᱟ ᱜᱮ ᱠᱷᱟᱡ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱚᱱᱞᱟᱭᱤᱱ ᱤᱫᱤ ᱠᱟᱛᱮ ᱤᱧ ᱟᱹᱜᱩ ᱟᱠᱟᱣᱟᱫ ᱯᱮᱭᱟ, ᱡᱟᱦᱟᱸ ᱫᱚ ᱚᱱᱞᱟᱭᱤᱱ ᱥᱮ ᱯᱷᱞᱤᱯᱠᱟᱨᱴ ᱠᱷᱚᱱ ᱪᱮᱫ ᱞᱮᱠᱟᱛᱮ ᱟᱵᱚ ᱠᱤᱥᱛᱤ ᱛᱮ ᱥᱟᱢᱟᱱ ᱵᱚᱱ ᱠᱤᱨᱤᱧ ᱫᱟᱲᱮᱭᱟᱜᱼᱟ ᱥᱮ ᱵᱚᱱ ᱦᱟᱛᱟᱣ ᱫᱟᱲᱮᱭᱟᱜᱼᱟ᱾ ᱟᱭᱢᱟ ᱦᱚᱲᱟᱜ ᱢᱚᱱᱮ ᱨᱮ ᱛᱟᱦᱮᱱᱟ ᱡᱮ ᱤᱧ ᱱᱟᱣᱟ ᱥᱟᱢᱟᱱᱤᱧ ᱦᱟᱛᱟᱣ ᱞᱮᱠᱷᱟᱡ ᱱᱟᱣᱟ ᱥᱟᱢᱟᱱ ᱛᱚᱵᱮ ᱟᱹᱰᱤ ᱢᱚᱡᱽ ᱦᱩᱭ ᱠᱚᱜᱼᱟ, ᱢᱮᱱᱠᱷᱟᱱ ᱯᱚᱭᱥᱟ ᱢᱟ ᱟᱯᱱᱟᱨ ᱴᱷᱮᱱ ᱵᱟᱹᱱᱩᱜᱼᱟ᱾ ᱩᱱᱟᱹᱜ ᱯᱚᱭᱥᱟ ᱦᱩᱭ ᱫᱟᱲᱮᱭᱟᱜᱼᱟ 20-30 ᱦᱟᱡᱟᱨ ᱫᱟᱢ ᱨᱮᱭᱟᱜ ᱥᱟᱢᱟᱱ ᱠᱟᱱᱟ, ᱢᱮᱱᱠᱷᱟᱱ ᱟᱢ ᱴᱷᱮᱱ ᱱᱤᱛᱚᱜ ᱯᱚᱭᱥᱟ ᱵᱟᱹᱱᱩᱜᱼᱟ᱾ ᱛᱚᱵᱮ ᱮᱢᱟᱡᱚᱱ ᱟᱨ ᱯᱷᱞᱤᱯᱠᱟᱨᱴ ᱠᱷᱚᱱ ᱱᱚᱝᱠᱟ ᱥᱩᱵᱤᱫᱷᱟ ᱢᱮᱱᱟᱜᱼᱟ, ᱟᱢ ᱫᱚ 20 ᱦᱟᱡᱟᱨ, 40 ᱦᱟᱡᱟᱨ, 50 ᱦᱟᱡᱟᱨ, 60 ᱦᱟᱡᱟᱨ ᱨᱮᱭᱟᱜ ᱥᱟᱢᱟᱱ ᱟᱢ ᱦᱟᱛᱟᱣ ᱠᱟᱛᱮ ᱛᱷᱚᱲᱟ ᱛᱷᱚᱲᱟ ᱠᱤᱥᱛᱤ ᱨᱮ 3 ᱢᱟᱹᱦᱱᱟᱹ, 6 ᱢᱟᱹᱦᱱᱟᱹ, 9 ᱢᱟᱹᱦᱱᱟᱹ, 12 ᱢᱟᱹᱦᱱᱟᱹ, 2 ᱵᱚᱪᱷᱚᱨ ᱦᱟᱹᱵᱤᱡ ᱨᱮᱭᱟᱜ ᱠᱤᱥᱛ ᱧᱟᱢᱚᱜ ᱠᱟᱱᱟ᱾ ᱚᱱᱟ ᱫᱚ ᱟᱢ ᱪᱮᱫ ᱞᱮᱠᱟᱢ ᱫᱟᱲᱮᱭᱟᱜᱼᱟ ᱚᱠᱟᱴᱟᱜ, ᱚᱱᱟ ᱞᱮᱠᱟᱛᱮ ᱟᱢ ᱠᱤᱥᱛᱤ ᱦᱟᱛᱟᱣ ᱢᱮ ᱟᱨ ᱥᱟᱢᱟᱱ ᱦᱟᱛᱟᱣ ᱢᱮ ᱵᱚᱭᱦᱟ᱾ ᱱᱚᱣᱟ ᱵᱟᱵᱚᱫ ᱜᱮ ᱵᱷᱤᱰᱤᱭᱳ ᱟᱵᱚᱧ ᱞᱟᱹᱭ ᱟᱵᱚᱱᱟ, ᱪᱮᱫ ᱞᱮᱠᱟᱛᱮ ᱟᱵᱚ ᱠᱤᱥᱛᱤ ᱛᱮᱵᱚᱱ ᱦᱟᱛᱟᱣ ᱫᱟᱲᱮᱭᱟᱜᱼᱟ ᱢᱮᱱᱛᱮ᱾ ᱛᱚᱵᱮ ᱱᱚᱣᱟ ᱞᱟᱹᱜᱤᱫ ᱛᱮ ᱟᱢ ᱢᱳᱵᱟᱭᱤᱞ ᱨᱮ, ᱟᱢᱟᱜ ᱮᱱᱰᱨᱚᱭᱮᱰ ᱢᱳᱵᱟᱭᱤᱞ ᱨᱮ ᱚᱱᱞᱟᱭᱤᱱ ᱥᱚᱯᱤᱝ ᱮᱯ ᱯᱷᱞᱤᱯᱠᱟᱨᱴ ᱥᱮ ᱚᱱᱞᱟᱭᱤᱱ ᱥᱚᱯᱤᱝ ᱮᱯ ᱮᱢᱟᱡᱚᱱ, ᱱᱚᱣᱟ ᱠᱤᱱ ᱫᱚ ᱤᱱᱥᱴᱚᱞ ᱦᱩᱭᱩᱜ ᱡᱟᱹᱨᱩᱲ ᱠᱟᱱᱟ᱾ ᱡᱩᱫᱤ ᱵᱟᱢ ᱤᱱᱥᱴᱚᱞ ᱟᱠᱟᱫᱟ, ᱮᱸᱰᱮᱠᱷᱟᱡ ᱟᱢ ᱯᱞᱮ ᱥᱴᱳᱨ ᱨᱮ ᱪᱟᱞᱟᱣ ᱠᱟᱛᱮ ᱟᱢ ᱰᱟᱣᱩᱱᱞᱳᱰ ᱢᱮ ᱟᱨ ᱤᱱᱥᱴᱚᱞ ᱢᱮ ᱵᱚᱭᱦᱟ᱾ ᱛᱚᱵᱮ ᱵᱚᱭᱦᱟ, ᱱᱚᱣᱟ ᱞᱟᱹᱜᱤᱫ ᱛᱮᱫᱚ ᱟᱢ ᱯᱷᱞᱤᱯᱠᱟᱨᱴ ᱥᱮ ᱮᱢᱟᱡᱚᱱ ᱠᱷᱚᱱ ᱡᱟᱦᱟᱸ ᱟᱢᱮᱢ ᱱᱚᱣᱟᱢ ᱥᱚᱭᱫᱟᱭᱟ, ᱟᱢᱮᱢ ᱡᱟᱦᱟᱸᱴᱟᱜ ᱥᱟᱢᱟᱱ ᱠᱤᱥᱛᱤ ᱛᱮᱢ ᱦᱟᱛᱟᱣᱟ, ᱚᱱᱟ ᱞᱟᱹᱜᱤᱫ ᱛᱮᱫᱚ ᱟᱢ ᱮᱠᱟᱣᱩᱱᱴ ᱵᱮᱱᱟᱣ ᱡᱟᱹᱨᱩᱲᱟᱢᱟ᱾ ᱡᱮᱞᱮᱠᱟ ᱟᱵᱚ ᱦᱳᱣᱟᱴᱥᱮᱯ ᱥᱮ ᱯᱷᱮᱥᱵᱩᱠ ᱨᱮ ᱮᱠᱟᱣᱩᱱᱴ ᱵᱚᱱ ᱵᱮᱱᱟᱣ ᱮᱫᱟ, ᱚᱱᱠᱟ ᱞᱮᱠᱟᱜᱮ ᱱᱚᱣᱟ ᱦᱚᱸ ᱵᱮᱱᱟᱣ ᱦᱩᱭᱩᱜᱼᱟ, ᱡᱟᱦᱟᱱ ᱪᱮᱫ ᱠᱷᱚᱨᱪᱟ ᱦᱚᱸ ᱵᱟᱹᱱᱩᱜᱼᱟ ᱵᱚᱭᱦᱟ᱾ ᱛᱚᱵᱮ ᱵᱚᱭᱦᱟ, ᱫᱮᱞᱟ ᱵᱚᱱ ᱢᱳᱵᱟᱭᱤᱞ ᱨᱮᱭᱟᱜ ᱥᱠᱨᱤᱱ ᱥᱮᱫ ᱜᱮ ᱧᱮᱞ ᱞᱮᱜᱮ ᱵᱚᱱ ᱪᱮᱫ ᱞᱮᱠᱟᱛᱮ ᱟᱵᱚ ᱠᱤᱥᱛᱤ ᱛᱮ ᱥᱟᱢᱟᱱ ᱵᱚᱱ ᱦᱟᱛᱟᱣ ᱫᱟᱲᱮᱭᱟᱜᱼᱟ ᱢᱮᱱᱛᱮ᱾ ᱛᱚᱵᱮ ᱵᱚᱭᱦᱟ, ᱱᱚᱣᱟ ᱮᱱᱰᱨᱚᱭᱮᱰ ᱯᱷᱳᱱ ᱨᱮ ᱯᱷᱞᱤᱯᱠᱟᱨᱴ ᱮᱯ ᱤᱧ ᱳᱯᱮᱱ ᱮᱫᱟ᱾ ᱳᱯᱮᱱ ᱮᱱᱟ, ᱱᱚᱣᱟ ᱨᱮᱭᱟᱜ ᱤᱱᱴᱟᱨᱯᱷᱮᱥ ᱱᱚᱝᱠᱟ ᱧᱮᱞᱚᱜᱚᱜᱼᱟ᱾ ᱱᱚᱰᱮᱧ ᱥᱟᱨᱪ ᱮᱫᱟ ᱥᱳᱱᱤ, ᱵᱷᱤᱰᱤᱭᱳ ᱠᱮᱢᱠᱚᱨᱰᱟᱨ, ᱠᱮᱢᱠᱚᱨᱰᱟᱨ ᱥᱟᱨᱪ ᱛᱤᱧ᱾ ᱱᱚᱣᱟ ᱨᱮᱭᱟᱜ ᱫᱟᱢ ᱨᱟᱠᱟᱵ ᱮᱱᱟ 15,000 ᱯᱷᱟᱥᱴ ᱨᱮ᱾ ᱱᱚᱣᱟᱴᱟᱜ ᱜᱮ ᱤᱧ ᱦᱚᱭᱛᱳᱧ ᱜᱮᱥ ᱠᱮᱫᱟ, ᱱᱚᱣᱟᱧ ᱴᱚᱪ ᱠᱮᱫᱟ᱾ ᱡᱟᱦᱟᱸ ᱱᱚᱰᱮ ᱵᱟᱭ ᱱᱟᱣ ᱡᱟᱦᱟᱸ ᱧᱮᱞᱚᱜ ᱠᱟᱱᱟ ᱚᱞ, ᱚᱱᱟ ᱚᱞ ᱱᱚ ᱴᱚᱪ ᱦᱩᱭᱩᱜᱼᱟ᱾ ᱡᱮᱭᱥᱮ ᱜᱮᱢ ᱴᱚᱪᱟ, ᱱᱚᱰᱮ ᱫᱚ ᱦᱳᱭ, ᱱᱚᱰᱮ ᱢᱮᱱᱫᱟ ᱟᱨᱦᱚᱸ ᱢᱤᱫᱴᱮᱡ ᱱᱚᱣᱟ ᱦᱟᱛᱟᱣ ᱢᱮ᱾ ᱛᱚ ᱚᱱᱟ ᱵᱟᱢ ᱦᱟᱛᱟᱣ ᱠᱷᱟᱡ ᱫᱚ ᱱᱚᱰᱮ ᱠᱟᱴᱟᱣ ᱢᱮ, ᱪᱟᱦᱮ ᱱᱚᱰᱮ ᱮᱰ ᱮᱱᱰ ᱠᱚᱱᱴᱤᱱᱤᱭᱩ ᱨᱮ ᱠᱞᱤᱠ ᱢᱮ᱾ ᱥᱮ ᱱᱚᱰᱮ ᱠᱷᱚᱡ ᱜᱤᱧ ᱠᱟᱴᱟᱣ ᱫᱟ ᱱᱚᱣᱟ ᱰᱷᱮᱨᱟ ᱫᱟᱜᱽ ᱡᱟᱦᱟᱸ ᱢᱮᱱᱟᱜᱼᱟ᱾ ᱚᱨᱰᱟᱨ ᱥᱩᱢᱟᱨᱤ ᱦᱮᱡ ᱮᱱᱟ᱾ ᱱᱚᱰᱮ ᱫᱟᱢ ᱥᱟᱱᱟᱢ ᱱᱚᱰᱮᱭ ᱢᱮᱱᱫᱟ, ᱱᱚᱰᱮ ᱫᱟᱢᱮ ᱩᱫᱩᱜ ᱠᱮᱫᱟ᱾ ᱰᱮᱞᱤᱵᱷᱟᱨᱤ ᱫᱚ ᱯᱷᱨᱤ ᱜᱮᱭᱟ᱾ ᱱᱚᱣᱟ ᱨᱮᱭᱟᱜ ᱫᱟᱢ ᱠᱟᱱᱟ 15,799 ᱴᱟᱠᱟ᱾ ᱛᱚᱵᱮ ᱡᱟᱦᱟᱱ ᱰᱮᱞᱤᱵᱷᱟᱨᱤ, ᱢᱟᱱᱮ ᱥᱮᱴᱮᱨ ᱨᱮᱭᱟᱜ ᱫᱚ ᱡᱟᱦᱟᱱ ᱠᱷᱚᱨᱪᱟ ᱫᱚ ᱵᱟᱹᱱᱩᱜᱼᱟ ᱵᱟᱹᱲᱛᱤ ᱫᱚ᱾ ᱛᱚᱵᱮ ᱱᱚᱰᱮ ᱠᱚᱱᱴᱤᱱᱤᱭᱩ ᱨᱮ ᱠᱞᱤᱠ ᱢᱮ᱾ ᱠᱚᱱᱴᱤᱱᱤᱭᱩ ᱨᱮ ᱡᱮᱭᱥᱮᱢ ᱠᱞᱤᱠᱟ, ᱛᱮᱭᱥᱮ ᱯᱮᱢᱮᱱᱴ ᱨᱮᱭᱟᱜ ᱚᱯᱥᱚᱱ ᱦᱤᱡᱩᱜᱼᱟ᱾ ᱛᱚᱵᱮ ᱱᱚᱰᱮ ᱢᱟ ᱢᱮᱱ ᱟᱠᱟᱱᱟ ᱡᱮ ᱱᱚᱣᱟ ᱠᱤᱥᱛᱤ ᱛᱮ ᱦᱟᱛᱟᱣ ᱨᱮᱭᱟᱜ᱾ ᱚᱱᱟ ᱤᱭᱟᱹᱛᱮ ᱱᱚᱰᱮ EMI, ᱤᱡᱤ ᱤᱱᱥᱴᱚᱞᱢᱮᱱᱴ, ᱚᱱᱟᱴᱟᱜ ᱚᱯᱥᱚᱱ ᱨᱮ ᱠᱞᱤᱠ ᱦᱩᱭᱩᱜᱼᱟ᱾ ᱡᱮᱭᱥᱮ ᱚᱱᱟᱢ ᱠᱞᱤᱠ ᱠᱮᱫᱟ, ᱤᱱᱟᱹ ᱵᱟᱫ ᱟᱵᱟᱨ ᱠᱚᱱᱴᱤᱱᱤᱭᱩ ᱨᱮ ᱠᱞᱤᱠ ᱢᱮ᱾ ᱠᱚᱱᱴᱤᱱᱤᱭᱩ ᱨᱮ ᱠᱞᱤᱠ ᱠᱟᱛᱮ ᱱᱚᱰᱮ ᱢᱮᱱᱫᱟ ᱥᱤᱞᱮᱠᱴ EMI option, ᱢᱟᱱᱮ ᱟᱢ ᱚᱠᱟᱴᱟᱜ ᱵᱮᱝᱠ ᱠᱷᱚᱱᱟᱜ ᱟᱢᱮᱢ ᱱᱚᱣᱟ ᱠᱤᱥᱛᱤᱢ ᱮᱢᱟ᱾ ᱱᱚᱰᱮ ᱵᱮᱝᱠ ᱨᱮᱭᱟᱜ ᱟᱭᱢᱟ ᱩᱛᱟᱹᱨ ᱧᱩᱛᱩᱢ ᱢᱮᱱᱟᱜᱼᱟ᱾ ᱱᱚᱰᱮ ᱧᱮᱞ ᱞᱟᱹᱜᱤᱫ ᱤᱧ ᱫᱚ SBI credit card ᱛᱮᱧ ᱱᱚᱣᱟ ᱠᱤᱥᱛᱤᱧ ᱮᱢᱟ᱾ ᱛᱚ ᱱᱚᱣᱟ ᱨᱮᱧ ᱠᱞᱤᱠ ᱮᱫᱟ᱾ ᱛᱚᱵᱮ ᱱᱚᱰᱮ ᱨᱟᱠᱟᱵ ᱮᱱᱟ SBI credit card. ᱱᱚᱰᱮ ᱠᱤᱥᱛᱤ ᱨᱟᱠᱟᱵᱚᱜ ᱠᱟᱱᱟ ᱵᱚᱭᱦᱟ, 3 ᱢᱟᱹᱦᱱᱟᱹ ᱨᱮᱭᱟᱜ ᱠᱤᱥᱛᱤ ᱡᱟᱦᱟᱸᱭ ᱢᱮᱱᱫᱟ, ᱛᱚ ᱚᱱᱟ ᱨᱮᱭᱟᱜ ᱫᱚ 5390 ᱴᱟᱠᱟ ᱠᱟᱛᱮ 3 ᱢᱟᱹᱦᱱᱟᱹ ᱮᱢ ᱦᱩᱭᱩᱜ ᱠᱟᱱᱟ᱾ ᱟᱨ 14% ᱫᱚ ᱚᱱᱟ ᱨᱮᱭᱟᱜ ᱥᱩᱫ ᱮ ᱦᱟᱛᱟᱣᱮᱫᱼᱟ᱾ 6 ᱢᱟᱹᱦᱱᱟᱹ ᱡᱩᱫᱤ ᱠᱤᱥᱛᱤᱢ ᱫᱚᱦᱚᱭᱮᱫᱟ, ᱮᱸᱰᱮᱠᱷᱟᱡ ᱫᱚ ᱢᱟᱹᱦᱱᱟᱹ ᱨᱮ 2742 ᱴᱟᱠᱟ ᱠᱟᱛᱮ ᱮᱢᱚᱜ ᱦᱩᱭᱩᱜ ᱠᱟᱱᱟ᱾ ᱥᱩᱫ ᱫᱚ ᱤᱱᱟᱹᱜ ᱜᱮ᱾ 9 ᱢᱟᱹᱦᱱᱟᱹᱢ ᱫᱚᱦᱚᱭᱮᱫᱟ ᱠᱤᱥᱛᱤ, ᱛᱚ ᱮᱸᱰᱮᱠᱷᱟᱡ 1860 ᱴᱟᱠᱟ ᱠᱟᱛᱮ ᱯᱨᱚᱛᱮᱠ ᱢᱟᱹᱦᱱᱟᱹ ᱟᱢ ᱫᱚ ᱮᱢᱚᱜ ᱦᱩᱭᱩᱜ ᱛᱟᱢᱟ ᱠᱤᱥᱛᱤ᱾ ᱚᱱᱟ ᱦᱚᱸ ᱥᱩᱫ ᱫᱚ 14% ᱜᱮ᱾ 12 ᱢᱟᱹᱦᱱᱟᱹ, 1 ᱵᱚᱪᱷᱚᱨ ᱨᱮᱭᱟᱜ ᱦᱟᱹᱵᱤᱡ, ᱱᱚᱣᱟ ᱴᱷᱟᱜ ᱫᱚᱭ ᱢᱮᱱᱫᱟ 1 ᱵᱚᱪᱷᱚᱨ ᱫᱷᱟᱹᱵᱤᱡ ᱨᱮᱭᱟᱜ ᱠᱤᱥᱛᱤ ᱮᱢᱚᱜ ᱠᱟᱱᱟ᱾ ᱛᱚᱵᱮ 12 ᱢᱟᱹᱦᱱᱟᱹ ᱨᱮᱭᱟᱜ ᱥᱮ 1 ᱵᱚᱪᱷᱚᱨ ᱨᱮᱭᱟᱜ ᱮᱢ ᱫᱚᱦᱚᱭᱮᱫ ᱠᱟᱱ ᱠᱷᱟᱡ ᱫᱚ 1419 ᱴᱟᱠᱟ ᱠᱟᱛᱮ ᱯᱨᱚᱛᱮᱠ ᱢᱟᱹᱦᱱᱟᱹ ᱟᱢ ᱱᱚᱣᱟ ᱞᱳᱱ ᱮᱢᱚᱜ ᱦᱩᱭᱩᱜ ᱛᱟᱢᱟ, ᱥᱩᱫ ᱦᱩᱭᱩᱜ ᱛᱟᱢᱟ᱾ ᱛᱚᱵᱮ 12 ᱢᱟᱹᱦᱱᱟᱹ ᱨᱮ ᱟᱢ ᱡᱩᱫᱤᱢ ᱠᱩᱥᱤᱭᱮᱱᱟ, ᱮᱸᱰᱮᱠᱷᱟᱱ ᱢᱮᱱᱫᱟᱢ ᱱᱚᱣᱟ ᱨᱮᱫᱚ ᱛᱷᱚᱲᱟ ᱠᱚᱢ ᱧᱚᱜ ᱠᱟᱛᱮ ᱞᱟᱜᱟᱜ ᱠᱟᱱᱟ, ᱛᱚᱵᱮ ᱱᱚᱣᱟ ᱨᱮ ᱟᱢ ᱴᱚᱪᱟ᱾ ᱡᱮᱭᱥᱮ ᱜᱮ ᱚᱱᱟ ᱨᱮᱢ ᱴᱚᱪ ᱠᱮᱫᱟ, ᱤᱱᱟᱹ ᱵᱟᱫ ᱱᱚᱰᱮ ᱟᱢᱟᱜ ᱨᱟᱠᱟᱵ ᱮᱱ ᱛᱟᱢᱟ ᱯᱨᱟᱭᱤᱥ ᱰᱤᱴᱮᱞ᱾ ᱫᱟᱢ ᱦᱩᱭᱩᱜ ᱠᱟᱱᱟ 15,799 ᱴᱟᱠᱟ᱾ ᱰᱮᱞᱤᱵᱷᱟᱨᱤ ᱪᱟᱨᱡᱽ ᱫᱚ ᱯᱷᱨᱤ ᱜᱮᱭᱟ᱾ ᱛᱚᱵᱮ ᱤᱱᱴᱟᱨᱮᱥᱴ, ᱥᱩᱫ ᱡᱟᱦᱟᱸᱭ ᱢᱮᱱᱫᱟ ᱵᱮᱝᱠ, ᱛᱚᱵᱮ 1224 ᱴᱟᱠᱟ ᱟᱢ ᱫᱚ 1 ᱵᱚᱪᱷᱚᱨ ᱨᱮ ᱥᱩᱫ ᱞᱟᱜᱟᱣᱮᱫ ᱢᱮᱭᱟ᱾ ᱢᱳᱴ ᱨᱮᱫᱚ ᱟᱢ 15,799 ᱴᱟᱠᱟ᱾ ᱢᱳᱴ ᱫᱟᱢ ᱫᱚ ᱠᱟᱱᱟ, ᱦᱚᱸ, ᱱᱚᱣᱟ ᱫᱚ ᱦᱟᱱᱟᱴᱟᱜ ᱫᱟᱢ ᱜᱮ ᱤᱭᱟᱹᱣ ᱠᱟᱫᱟ, ᱮᱢᱟᱣᱩᱱᱴ ᱫᱟᱢ᱾ ᱛᱚᱵᱮ ᱱᱚᱰᱮ ᱡᱟᱦᱟᱸ ᱱᱚᱣᱟ 15,799 ᱴᱟᱠᱟ ᱢᱟ ᱫᱟᱢ ᱠᱟᱱᱟ, ᱟᱨ 1224 ᱴᱟᱠᱟ ᱥᱩᱫ ᱯᱟᱲᱟᱣᱟᱢ ᱠᱟᱱᱟ᱾ ᱚᱱᱟ ᱟᱢ ᱦᱤᱥᱟᱹᱵ ᱠᱟᱛᱮ ᱜᱮ ᱚᱱᱟ ᱠᱤᱥᱛᱤ ᱫᱚᱠᱚ ᱵᱟᱹᱭᱴᱷᱟᱹᱣ ᱠᱟᱫᱟ, ᱚᱱᱟ ᱟᱫᱷᱟᱨ ᱛᱮᱜᱮ, ᱡᱮ 12 ᱢᱟᱹᱦᱱᱟᱹ ᱨᱮᱫᱚ 1419 ᱴᱟᱠᱟ ᱠᱟᱛᱮ ᱟᱢ ᱫᱚ ᱞᱟᱜᱟᱣ ᱟᱢᱟ᱾ ᱛᱚᱵᱮ ᱟᱢ ᱱᱚᱰᱮ ᱠᱚᱱᱴᱤᱱᱤᱭᱩ ᱨᱮᱢ ᱠᱞᱤᱠᱟ᱾ ᱡᱮᱭᱥᱮ ᱜᱮ ᱠᱚᱱᱴᱤᱱᱤᱭᱩᱢ ᱠᱞᱤᱠᱟ, ᱟᱢ ᱥᱴᱮᱴ ᱵᱮᱝᱠ ᱨᱮᱭᱟᱜ ᱠᱨᱮᱰᱤᱴ ᱠᱟᱨᱰ ᱨᱮᱭᱟᱜ ᱱᱚᱰᱮ ᱱᱚᱢᱵᱚᱨᱮ ᱠᱷᱚᱡᱟ᱾ ᱱᱚᱰᱮ ᱢᱮᱱᱫᱟ ᱵᱷᱮᱞᱤᱰ, ᱡᱟᱦᱟᱸ ᱚᱱᱟᱨᱮ ᱢᱟᱹᱦᱱᱟᱹ ᱟᱨ ᱵᱚᱪᱷᱚᱨ ᱛᱟᱦᱮᱱ ᱠᱟᱱᱟ, ᱚᱱᱟ ᱟᱢ ᱱᱚᱰᱮ ᱯᱮᱨᱮᱡ ᱦᱩᱭᱩᱜ ᱛᱟᱢᱟ᱾ ᱟᱨ ᱱᱚᱰᱮ CVV ᱡᱟᱦᱟᱸᱭ ᱚᱞ ᱞᱮᱫᱟ, ᱚᱸᱰᱮ ᱫᱚ ᱚᱱᱟ ATM card ᱨᱮᱭᱟᱜ ᱡᱟᱦᱟᱸ ᱢᱩᱪᱟᱹᱫ ᱨᱮᱭᱟᱜ ᱯᱮᱭᱟ ᱱᱚᱢᱵᱚᱨ, ᱚᱱᱟ ᱟᱢ ᱱᱚᱰᱮᱢ ᱯᱮᱨᱮᱡᱟ, ᱱᱚᱰᱮᱢ ᱴᱟᱭᱤᱯᱟ᱾ ᱟᱨ ᱱᱚᱣᱟ ᱠᱚᱱᱴᱤᱱᱤᱭᱩ ᱮᱢ ᱚᱛᱟ ᱞᱮᱠᱷᱟᱱ ᱜᱮ, ᱱᱚᱣᱟᱢ ᱴᱚᱪ ᱞᱮᱠᱷᱟᱱ ᱜᱮ ᱟᱢᱟᱜ ᱚᱨᱰᱟᱨ ᱫᱚ ᱯᱩᱨᱟᱹᱣᱮᱱ ᱛᱟᱢᱟ᱾ ᱢᱮᱱᱠᱷᱟᱱ ᱵᱚᱭᱦᱟ, ᱤᱧ ᱫᱚ ᱱᱤᱛᱚᱜ ᱱᱚᱣᱟ ᱵᱟᱹᱧ ᱢᱟᱸᱜᱟᱣ ᱮᱫᱟ᱾ ᱡᱩᱫᱤ ᱱᱚᱣᱟ ᱱᱚᱰᱮ ᱠᱟᱨᱰ ᱱᱚᱢᱵᱚᱨᱤᱧ ᱯᱮᱨᱮᱡᱟ ᱟᱨ ᱱᱚᱰᱮ ᱢᱟᱱᱛᱷ ᱤᱭᱟᱨ ᱤᱧ ᱡᱩᱫᱤᱧ ᱞᱟᱜᱟᱣᱟ ᱟᱨ ᱠᱚᱱᱴᱤᱱᱤᱭᱩ ᱤᱭᱟᱹ ᱞᱮᱠᱷᱟᱡ, ᱛᱚᱵᱮ ᱤᱧᱟᱹᱜ ᱨᱮ ᱚᱨᱰᱟᱨ ᱥᱟᱠᱥᱮᱥᱯᱷᱩᱞ ᱦᱩᱭᱱᱟ, ᱤᱧ ᱚᱱᱟ ᱥᱟᱢᱟᱱ ᱦᱟᱛᱟᱣ ᱦᱩᱭᱩᱜ ᱛᱤᱧᱟᱹ᱾ ᱱᱚᱣᱟ ᱫᱚ ᱮᱠᱮᱱ ᱟᱯᱮᱧ ᱩᱫᱩᱜ ᱟᱫ ᱯᱮᱭᱟ ᱥᱮᱢᱯᱚᱞ᱾ ᱴᱷᱤᱠ, ᱛᱚᱵᱮ ᱱᱚᱝᱠᱟ ᱞᱮᱠᱟᱛᱮ ᱟᱢ ᱱᱚᱣᱟᱢ ᱠᱤᱥᱛᱤ ᱛᱮᱢ ᱦᱟᱛᱟᱣ ᱫᱟᱲᱮᱭᱟᱜᱼᱟ᱾ ᱛᱚᱵᱮ ᱫᱮᱞᱟ ᱵᱚᱱ ᱨᱩᱣᱟᱹᱲ ᱞᱮᱱ ᱜᱮ᱾ ᱱᱚᱣᱟ ᱠᱚᱱᱴᱤᱱᱤᱭᱩ ᱡᱟᱦᱟᱸᱢ ᱚᱛᱟ ᱠᱮᱫᱟ, ᱚᱱᱟ ᱧᱮᱞ ᱞᱟᱹᱜᱤᱫ ᱛᱮ ᱨᱩᱣᱟᱹᱲ ᱦᱩᱭᱩᱜᱼᱟ ᱯᱟᱹᱦᱤᱞ ᱦᱟᱸᱰᱮ ᱦᱳᱢ ᱯᱮᱡᱽ ᱨᱮ᱾ ᱦᱳᱢ ᱯᱮᱡᱽ ᱨᱮ ᱱᱚᱰᱮ ᱟᱵᱟᱨ ᱱᱚᱣᱟ ᱡᱟᱦᱟᱸ ᱯᱮᱭᱟ ᱰᱮᱥ ᱧᱮᱞᱚᱜ ᱠᱟᱱᱟ ᱞᱮᱸᱜᱟᱛᱤ ᱱᱟᱠᱷᱟ ᱨᱮ, ᱚᱱᱟ ᱯᱷᱞᱤᱯᱠᱟᱨᱴ ᱡᱟᱦᱟᱸ ᱠᱚ ᱚᱞ ᱠᱟᱫᱟ, ᱚᱱᱟ ᱠᱷᱚᱡ ᱞᱮᱸᱜᱟ ᱱᱟᱠᱷᱟ ᱨᱮ ᱡᱟᱦᱟᱸ ᱯᱮᱭᱟ ᱰᱮᱥ ᱧᱮᱞᱚᱜ ᱠᱟᱱᱟ, ᱚᱱᱟᱨᱮ ᱟᱢ ᱴᱚᱪᱟ᱾ ᱡᱮᱭᱥᱮᱢ ᱴᱚᱪᱟ, ᱱᱚᱰᱮ ᱟᱭᱢᱟ ᱚᱞ ᱨᱟᱠᱟᱵ ᱠᱟᱱᱟ᱾ ᱚᱱᱟᱨᱮ ᱟᱢᱮᱢ ᱧᱮᱞᱟ ᱚᱠᱟ ᱴᱷᱮᱡ ᱢᱟᱭ ᱚᱨᱰᱟᱨ᱾ ᱱᱚᱜᱼᱚ ᱱᱚᱰᱮ ᱞᱟᱛᱟᱨ ᱨᱮ ᱱᱚᱰᱮ ᱚᱞ ᱢᱮᱱᱟᱜᱼᱟ ᱢᱟᱭ ᱚᱨᱰᱟᱨ᱾ ᱡᱮᱭᱥᱮ ᱜᱮ ᱢᱟᱭ ᱚᱨᱰᱟᱨ ᱨᱮᱢ ᱠᱞᱤᱠᱟ ᱟᱢ, ᱛᱮᱭᱥᱮ ᱜᱮ ᱱᱚᱝᱠᱟᱱ ᱯᱮᱡᱽ ᱠᱷᱩᱞᱟᱹᱜᱼᱟ᱾ ᱟᱨ ᱱᱚᱝᱠᱟᱱ ᱯᱮᱡᱽ ᱠᱷᱩᱞᱟᱹᱜᱼᱟ᱾ ᱟᱨ ᱱᱚᱰᱮ ᱫᱚ ᱚᱠᱟᱢ ᱚᱨᱰᱟᱨ ᱟᱠᱟᱫ, ᱚᱱᱟ ᱡᱤᱱᱤᱥ ᱱᱚᱰᱮᱢ ᱧᱮᱞᱟ᱾ ᱟᱨ ᱰᱮᱞᱤᱵᱷᱟᱨᱤ ᱰᱮᱴ ᱦᱚᱸ ᱯᱩᱨᱟᱹᱢ ᱧᱮᱞᱟ ᱱᱚᱰᱮ, ᱚᱠᱟ ᱦᱤᱞᱳᱜ ᱟᱢ ᱠᱚ ᱥᱮᱴᱮᱨᱟᱢ ᱠᱟᱱᱟ, ᱚᱱᱟ ᱰᱮᱴ ᱥᱟᱱᱟᱢ ᱱᱚᱰᱮ ᱚᱞ ᱛᱟᱦᱮᱱᱟ᱾ ᱛᱚᱵᱮ ᱵᱚᱭᱦᱟ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱢᱟ ᱛᱚᱵᱮ ᱵᱚᱭᱦᱟ, ᱱᱚᱣᱟ ᱵᱷᱤᱰᱤᱭᱳ ᱱᱮᱰᱮ ᱜᱮ ᱢᱩᱪᱟᱹᱫ ᱮᱱᱟ᱾